ᱟᱨ ᱟᱞᱮᱭᱟᱜ ᱜᱚᱨᱚᱵ ᱵᱟᱲᱦᱟᱣ ᱮᱱᱟ᱾ ᱟᱨ ᱟᱯᱮᱭᱟᱜ ᱜᱚᱲᱚ ᱛᱮᱜᱮ ᱟᱞᱮᱭᱟᱜ ᱫᱟᱲᱮ, ᱟᱯᱮ ᱵᱟᱝᱠᱷᱟᱱ ᱟᱞᱮ ᱚᱠᱟᱨᱮ? ᱠᱚᱢᱤᱴᱤ ᱫᱚ ᱟᱯᱮ ᱦᱚᱛᱮ ᱛᱮᱜᱮ ᱪᱟᱞᱟᱜᱼᱟ᱾ ᱟᱨ ᱟᱞᱮ ᱫᱚ ᱢᱤᱫᱴᱮᱡ ᱯᱟᱹᱭᱦᱟᱹᱲ ᱠᱟᱱᱟᱞᱮ, ᱴᱷᱮᱞᱟᱣ ᱠᱚᱫᱚ ᱟᱯᱮ, ᱤᱧᱡᱤᱱ ᱟᱯᱮ, ᱦᱟᱨ ᱪᱤᱡᱽ ᱟᱯᱮ᱾ ᱟᱞᱮ ᱫᱚ ᱢᱤᱫᱴᱮᱡ ᱯᱟᱹᱭᱦᱟᱹᱲ ᱠᱟᱱᱟᱞᱮ, ᱪᱟᱞᱟᱜ ᱞᱮ ᱵᱟᱰᱟᱭᱟ, ᱛᱤᱱᱟᱹᱜ ᱥᱟᱺᱜᱤᱧ ᱞᱮ ᱴᱷᱮᱞᱟᱣ ᱤᱫᱤ ᱞᱮᱭᱟ, ᱤᱱᱟᱹᱜ ᱥᱟᱺᱜᱤᱧ ᱞᱮ ᱪᱟᱞᱟᱣ ᱤᱫᱤᱭᱟ᱾ ᱟᱫᱚ ᱠᱷᱟᱥ ᱠᱟᱨᱠᱮ ᱤᱧ ᱡᱟᱜᱽᱨᱩᱠ ᱵᱚᱱᱟ, ᱮᱵᱷᱮᱱ ᱵᱚᱱᱟᱹᱧ, ᱡᱮᱞᱮᱠᱟ ᱟᱵᱚ ᱢᱟᱹᱡᱷᱤ ᱛᱷᱟᱱ ᱨᱮ ᱯᱩᱡᱟᱹ ᱡᱟᱹᱨᱩᱲᱚᱜ ᱠᱟᱱᱟ ᱟᱨ ᱡᱟᱹᱨᱩᱲ ᱜᱮᱭᱟ᱾ ᱢᱚᱱᱮ ᱛᱮ ᱯᱩᱡᱟᱹᱭᱟ, ᱯᱟᱴ ᱟᱵᱚᱱ, ᱟᱨ ᱡᱚ ᱢᱤᱫᱴᱮᱡ ᱠᱚ ᱢᱮᱱᱮᱫ ᱠᱟᱱ ᱫᱷᱮᱭᱟᱱ᱾ ᱟᱫᱚ ᱚᱱᱟ ᱫᱷᱮᱭᱟᱱ ᱦᱚᱸ ᱢᱤᱫᱴᱮᱡ ᱠᱟᱹᱵᱷᱤ ᱠᱟᱹᱵᱷᱤ ᱫᱩᱲᱩᱵᱚᱜ ᱯᱮ, ᱢᱮᱫ ᱡᱟᱹᱯᱤᱫ ᱠᱟᱛᱮ ᱥᱤᱫᱷᱟᱹ ᱨᱮ ᱫᱩᱲᱩᱵ ᱠᱟᱛᱮ ᱫᱷᱮᱭᱟᱱ ᱯᱮ ᱢᱟᱹᱡᱷᱤ ᱵᱟᱵᱟ ᱵᱟᱨᱮᱛᱮ᱾ ᱚᱱᱟ ᱠᱷᱚᱱ ᱢᱤᱫᱴᱮᱡ ᱟᱯᱮ ᱵᱷᱤᱛᱟᱹᱨ ᱨᱮᱱᱟᱜ ᱫᱩᱠ ᱫᱚᱨᱫ ᱫᱟᱹᱲᱟ᱾ ᱫᱷᱮᱭᱟᱱ ᱛᱮ, ᱫᱷᱮᱭᱟᱱ ᱟᱹᱰᱤ ᱞᱟᱹᱴᱩ ᱪᱤᱡᱽ ᱠᱟᱱᱟ᱾ ᱫᱷᱮᱭᱟᱱ ᱛᱮ ᱵᱩᱫᱽᱫᱷᱤ ᱟᱠᱚᱨᱥᱤᱛᱚᱜ ᱠᱟᱱᱟ, ᱥᱟᱱᱛᱤᱭᱟ, ᱥᱟᱱᱛᱤ ᱥᱩᱠᱩᱱ ᱧᱟᱢᱚᱜᱼᱟ᱾ ᱟᱨ ᱱᱚᱰᱮ ᱵᱚ ᱦᱮᱡ ᱟᱠᱟᱱ ᱵᱟᱵᱟ ᱜᱚᱜᱚ ᱟᱯᱮ ᱡᱚᱛᱚ ᱦᱚᱲ ᱠᱚᱧ ᱱᱮᱦᱚᱨᱚᱜᱼᱟ, ᱱᱤᱭᱟᱹ ᱟᱹᱫᱤᱵᱟᱹᱥᱤ ᱱᱮᱛᱤ ᱩᱛᱷᱟᱱ ᱥᱚᱝᱜᱷ ᱛᱚᱨᱚᱯ ᱠᱷᱚᱱ ᱢᱤᱫᱴᱮᱡ ᱟᱯᱤᱞ ᱦᱩᱭᱩᱜ ᱠᱟᱱᱟ᱾ ᱟᱯᱤᱞ ᱫᱚ ᱱᱤᱭᱟᱹ ᱵᱚᱞᱮ ᱟᱡᱟᱫ ᱥᱟᱦᱮᱵ ᱠᱷᱚᱱ ᱦᱚᱸ ᱱᱤᱭᱟᱹᱧ ᱱᱮᱦᱚᱨᱚᱜᱼᱟ, ᱵᱚᱞᱮ ᱢᱤᱫᱴᱮᱱ ᱥᱚᱝᱠᱚᱞᱯ ᱦᱚᱪᱚ ᱵᱚᱱᱟ᱾ ᱥᱚᱝᱠᱚᱞᱯ ᱫᱚ ᱪᱮᱫ? ᱜᱤᱫᱽᱨᱟᱹ ᱵᱚ ᱯᱟᱲᱦᱟᱣ ᱦᱚᱪᱚ ᱠᱚᱣᱟ, ᱟᱵᱚᱣᱟᱜ ᱡᱤᱢᱢᱮᱣᱟᱨᱤ ᱠᱟᱱᱟ᱾ ᱟᱫᱚ ᱫᱩᱲᱩᱵ ᱫᱩᱲᱩᱵ ᱜᱮ ᱱᱚᱝᱠᱟ ᱛᱤ ᱵᱚ ᱞᱟᱦᱟᱭᱟ ᱡᱚᱛᱚ ᱦᱚᱲ, ᱜᱚᱜᱚ ᱛᱟᱠᱚ ᱱᱚᱝᱠᱟ ᱛᱤ ᱞᱟᱦᱟ ᱥᱮᱫ ᱠᱚ ᱱᱚᱝᱠᱟ ᱱᱚᱝᱠᱟ᱾ ᱢᱟᱥᱮ ᱡᱚᱛᱚ ᱦᱚᱲ ᱨᱚᱲ ᱵᱚᱱ᱾ ᱟᱹᱫᱤᱵᱟᱹᱥᱤ ᱱᱮᱛᱤ ᱩᱛᱷᱟᱱ ᱥᱚᱝᱜᱷ ᱛᱚᱨᱚᱯ ᱠᱷᱚᱱ ᱱᱤᱭᱟᱹ ᱦᱤᱫᱟᱭᱚᱛ ᱥᱟᱥᱚᱱ ᱭᱟ ᱵᱤᱪᱟᱹᱨ ᱱᱤᱭᱟᱹ ᱦᱤᱫᱟᱭᱚᱛ ᱥᱟᱥᱚᱱ ᱭᱟ ᱵᱤᱪᱟᱹᱨ ᱞᱮ ᱯᱟᱲᱟᱣ ᱠᱟᱱᱟ᱾ ᱟᱞᱮᱭᱟᱜ ᱡᱤᱢᱢᱮᱣᱟᱨᱤ ᱦᱩᱭ ᱠᱟᱱᱟ ᱟᱞᱮ ᱨᱮᱱ ᱜᱤᱫᱽᱨᱟᱹ ᱯᱟᱲᱦᱟᱣ ᱦᱚᱪᱚ ᱠᱚᱣᱟᱞᱮ᱾ ᱵᱮᱥᱚᱠ ᱟᱞᱮ ᱨᱮᱸᱜᱮᱡ ᱛᱮ ᱛᱟᱦᱮᱸ ᱦᱩᱭᱩᱜ, ᱮᱱᱦᱚᱸ ᱜᱤᱫᱽᱨᱟᱹ ᱞᱮ ᱯᱟᱲᱦᱟᱣ ᱦᱚᱪᱚ ᱠᱚᱣᱟ᱾ ᱢᱟᱹᱡᱷᱤ ᱵᱟᱵᱟ ᱧᱩᱛᱩᱢ ᱛᱮ ᱨᱚᱲ ᱠᱮᱫᱟᱞᱮ, ᱠᱚᱭ ᱠᱮᱫᱟᱞᱮ, ᱟᱨ ᱞᱮ ᱠᱮᱴᱮᱡ ᱢᱚᱱᱮ ᱛᱮᱞᱮ ᱵᱤᱪᱟᱹᱨ ᱠᱮᱫᱟ᱾ ᱢᱟᱹᱡᱷᱤ ᱵᱟᱵᱟ ᱧᱩᱛᱩᱢ ᱛᱮ ᱡᱚᱦᱟᱨ᱾ ᱤᱥᱠᱮ ᱵᱟᱫ ᱟᱵᱚ ᱯᱟᱹᱣᱨᱟᱹ ᱵᱟᱵᱚ ᱧᱩᱭᱟ, ᱱᱤᱭᱟᱹ ᱦᱚᱸ ᱢᱤᱫᱴᱮᱡ ᱯᱷᱳᱠᱟᱥ ᱠᱟᱛᱷᱟᱧ ᱨᱚᱲᱟ ᱛᱟᱵᱚᱱᱟ᱾ ᱯᱟᱹᱣᱨᱟᱹ ᱧᱩ ᱠᱟᱛᱮ ᱟᱭᱢᱟ ᱪᱤᱡᱽ ᱵᱟᱹᱲᱤᱡᱚᱜ ᱠᱟᱱᱟ ᱵᱚᱭᱦᱟ᱾ ᱦᱤᱡᱩᱜ ᱠᱟᱱ ᱫᱤᱱ ᱨᱮ ᱱᱟᱥᱟ ᱢᱟ ᱵᱚᱱᱫ ᱜᱮ, ᱞᱮᱠᱤᱱ ᱦᱤᱡᱩᱜ ᱠᱟᱱ ᱫᱤᱱ ᱨᱮ ᱟᱜᱟᱨ ᱯᱟᱹᱣᱨᱟᱹ ᱯᱮ ᱧᱩᱭᱟ, 2-4 ᱠᱟᱴᱷᱟ ᱠᱟᱛᱮ ᱡᱚ ᱚᱛ ᱵᱚ ᱦᱟᱹᱴᱤᱧ ᱧᱟᱢ ᱠᱟᱫᱟ, ᱚᱱᱟ ᱦᱚᱸᱵᱚ ᱟᱹᱠᱷᱨᱤᱧ ᱨᱮᱱᱟᱜ ᱱᱚᱵᱚᱛ ᱦᱮᱡ ᱟᱵᱚᱱᱟ᱾ ᱚᱱᱠᱟ ᱥᱚᱢᱚᱭ ᱦᱤᱡᱩᱜᱼᱟ ᱦᱟᱸᱜ, ᱢᱟᱦᱝᱜᱟᱭ ᱫᱟᱹᱲ ᱫᱟ, ᱦᱟᱨ ᱪᱤᱡᱽ ᱮᱸᱰᱮ ᱜᱮᱭᱟ᱾ ᱟᱜᱟᱨ ᱟᱢ ᱵᱟᱨ ᱵᱚᱭᱦᱟ ᱢᱮᱱᱟᱢ ᱠᱷᱟᱡ, 1 ᱵᱤᱜᱷᱟᱹ ᱚᱛ ᱦᱮᱱᱟᱜ ᱛᱟᱢ ᱠᱷᱟᱡ ᱫᱚ 10 ᱠᱟᱴᱷᱟ ᱠᱟᱛᱮᱢ ᱦᱟᱹᱴᱤᱧ ᱠᱮᱫᱟ᱾ ᱟᱜᱟᱨ ᱠᱚᱭ ᱟᱯᱷᱟᱛ ᱦᱮᱡ ᱟᱢᱤᱧᱟ, ᱛᱚ ᱚᱱᱟ ᱚᱛ ᱮᱢ ᱠᱚᱭᱚᱜᱼᱟ, ᱚᱱᱟ ᱚᱛ ᱦᱚᱸ ᱠᱚᱭᱚᱜ ᱠᱟᱛᱮ ᱟᱜᱟᱨ ᱟᱹᱠᱷᱨᱤᱧ ᱨᱮᱱᱟᱜ ᱱᱚᱵᱚᱛ ᱦᱤᱡᱩᱜ ᱠᱟᱱ ᱛᱟᱠᱚ, ᱥᱟᱨᱮᱡᱚᱜᱼᱟ ᱚᱠᱟᱨᱮ, ᱛᱤᱱᱟᱹᱜ ᱜᱟᱱ ᱥᱟᱨᱮᱡᱚᱜᱼᱟ, ᱚᱠᱟᱨᱮᱢ ᱛᱟᱦᱮᱱᱟ? ᱟᱨ ᱠᱚ ᱡᱚᱛᱚ ᱵᱮᱜᱚᱨ ᱚᱛ ᱠᱟᱛᱮ ᱦᱚᱸᱠᱚ ᱛᱟᱦᱮᱸᱭᱮᱱᱟ ᱟᱨ ᱠᱚ ᱛᱟᱦᱮᱱ ᱠᱟᱱᱟ, ᱩᱱᱠᱩ ᱴᱷᱮᱱ ᱦᱩᱱᱟᱹᱨ ᱟᱹᱠᱤᱞ ᱦᱮᱱᱟᱜᱼᱟ, ᱩᱱᱠᱩ ᱠᱚ ᱵᱤᱡᱽᱱᱮᱥ ᱫᱟᱲᱮᱭᱟᱜ ᱠᱟᱱᱟ᱾ ᱢᱤᱫᱴᱮᱡ ᱛᱩᱞᱟᱹ ᱞᱟᱹᱭᱛᱮ ᱩᱰᱩᱠᱚᱜᱼᱟ, ᱮᱱᱦᱚᱸᱭ ᱟᱹᱥᱩᱞᱚᱜᱼᱟ, ᱟᱨ ᱟᱢ ᱠᱷᱚᱡ ᱪᱮᱛᱟᱱ ᱵᱟᱨ ᱢᱚᱧᱡᱤᱞᱟ ᱚᱲᱟᱜ ᱨᱟᱠᱟᱵ ᱫᱟᱲᱮᱭᱟᱜᱼᱟ᱾ ᱩᱱᱠᱩ ᱴᱷᱮᱱ ᱜᱩᱱ ᱦᱮᱱᱟᱜᱼᱟ, ᱩᱱᱠᱩ ᱴᱷᱮᱱ ᱫᱚ ᱵᱷᱚᱨ ᱦᱮᱱᱟᱜᱼᱟ᱾ ᱟᱵᱚ ᱴᱷᱮᱱ ᱦᱚᱸ ᱦᱮᱱᱟᱜ ᱜᱮᱭᱟ, ᱞᱮᱠᱤᱱ ᱟᱵᱚ ᱵᱟᱵᱚ ᱧᱮᱞ ᱴᱷᱤᱠ ᱫᱟ᱾ ᱪᱮᱫ ᱞᱮᱠᱟ ᱵᱚᱡᱨᱚᱝ ᱵᱚᱞᱤ ᱟᱡ ᱴᱷᱮᱱ ᱫᱟᱲᱮ ᱛᱟᱦᱮᱸ ᱠᱟᱱᱟ ᱵᱚᱞᱮ ᱯᱟᱦᱟᱲ ᱛᱩᱞ ᱟᱹᱜᱩᱭ ᱨᱮᱱᱟᱜ, ᱞᱮᱠᱤᱱ ᱩᱱᱤ ᱵᱟᱭ ᱫᱤᱥᱟᱹᱭᱮᱫ ᱛᱟᱦᱮᱱᱟ᱾ ᱩᱱᱤ ᱢᱮᱱᱫᱟ, "ᱪᱤᱠᱟᱧ ᱟᱹᱜᱩᱭᱟ?" ᱫᱤᱥᱟᱹᱣᱟᱫᱮ ᱠᱚ ᱟᱭᱟᱜ ᱫᱟᱲᱮ ᱟᱨᱮ ᱤᱭᱩᱡᱽ ᱠᱮᱫ ᱠᱷᱟᱡ ᱯᱟᱦᱟᱲ ᱦᱚᱸᱭ ᱟᱹᱜᱩ ᱠᱮᱫᱟ᱾ ᱚᱱᱟ ᱞᱮᱠᱟ ᱟᱵᱚ ᱴᱷᱮᱱ ᱦᱚᱸ ᱚᱱᱠᱟᱱᱟᱜ ᱫᱟᱲᱮ ᱦᱮᱱᱟᱜᱼᱟ, ᱟᱫᱚ ᱫᱤᱥᱟᱹ ᱨᱮᱱᱟᱜ ᱫᱚᱨᱠᱟᱨ ᱠᱟᱱᱟ᱾ ᱚᱱᱟ ᱤᱭᱟᱹᱛᱮ ᱯᱟᱹᱣᱨᱟᱹ ᱧᱩ ᱨᱮᱱᱟᱜ ᱦᱚᱸ ᱥᱚᱝᱠᱚᱞᱯ ᱦᱟᱛᱟᱣ, ᱵᱟᱵᱚ ᱧᱩᱭᱟ ᱛᱮᱦᱮᱧ ᱠᱷᱚᱡ ᱯᱟᱹᱣᱨᱟᱹ᱾ ᱤᱥᱠᱮ ᱵᱟᱫ ᱥᱚᱝᱜᱚᱴᱷᱚᱱ ᱨᱮ ᱡᱟᱫᱟ ᱫᱷᱮᱭᱟᱱ ᱵᱚ ᱫᱚᱦᱚᱭᱟ᱾ ᱟᱛᱳ ᱚᱲᱟᱜ ᱨᱮᱦᱚᱸ ᱵᱟᱵᱚ ᱮᱯᱤᱨ ᱦᱤᱸᱰᱤᱡᱚᱜᱼᱟ, ᱵᱟᱵᱚ ᱞᱟᱹᱲᱦᱟᱹᱭᱚᱜᱼᱟ, ᱵᱟᱵᱚ ᱡᱷᱟᱜᱽᱲᱟᱜᱼᱟ᱾ ᱡᱟᱜᱮ ᱦᱮᱱᱟᱜ ᱵᱚᱱᱟ, 10 ᱚᱲᱟᱜ, ᱯᱟᱸᱪ ᱚᱲᱟᱜ, 20 ᱚᱲᱟᱜ, ᱚᱱᱟ ᱛᱟᱞᱟᱨᱮ ᱡᱳᱜ ᱨᱤᱥᱛᱟ ᱦᱮᱱᱟᱜ᱾ ᱨᱤᱥᱛᱟ ᱫᱚ ᱱᱤᱵᱷᱟᱹᱣ ᱛᱮ ᱦᱩᱭᱩᱜ ᱠᱟᱱᱟ, ᱨᱤᱥᱛᱟ ᱵᱮᱱᱟᱣ ᱠᱟᱛᱮ ᱫᱚ ᱵᱟᱝ ᱦᱩᱭᱩᱜ ᱠᱟᱱᱟ᱾ ᱵᱚᱭᱦᱟ ᱵᱚᱭᱦᱟ ᱨᱮᱦᱚᱸ ᱠᱚ ᱛᱟᱞᱟ ᱨᱮᱠᱚ ᱵᱷᱤᱛ ᱫᱟ ᱟᱹᱰᱤ ᱠᱮᱴᱮᱡ, ᱟᱨ ᱠᱚ ᱯᱞᱟᱥᱴᱟᱨ ᱪᱤᱠᱟᱹᱲ ᱩᱛᱟᱹᱨ ᱪᱩᱠᱟᱜ ᱠᱟᱱᱟ᱾ ᱩᱱᱤᱭᱟᱜ ᱠᱷᱳᱜ ᱦᱚᱸ ᱟᱞᱚ ᱟᱸᱡᱚᱢᱚᱜ, ᱠᱷᱳᱜ ᱨᱮᱦᱚᱸ ᱵᱤᱨᱳᱫᱷ ᱯᱟᱭᱫᱟ ᱦᱮᱱᱟᱜᱼᱟ᱾ ᱠᱷᱳᱜ ᱞᱮᱠᱷᱟᱡ ᱤᱧ ᱧᱮᱞ ᱛᱮᱜᱮ ᱠᱷᱳᱜ ᱠᱟᱫᱟ, ᱮᱲᱮ ᱟᱹᱡᱟᱹᱭ ᱠᱟᱱᱟᱭ᱾ ᱚᱱᱮ ᱚᱱᱠᱟ ᱠᱟᱛᱷᱟ ᱦᱩᱭᱩᱜ ᱠᱟᱱᱟ᱾ ᱟᱫᱚ ᱚᱱᱟ ᱤᱭᱟᱹᱛᱮ ᱮᱯᱤᱨ ᱦᱤᱸᱰᱤ ᱦᱚᱸ ᱵᱟᱝ ᱡᱟᱹᱨᱩᱲᱟ᱾ ᱵᱚᱭᱦᱟ ᱡᱟᱦᱟᱸ ᱞᱮᱠᱟ ᱠᱟᱱᱟᱭ, ᱵᱚᱭᱦᱟ ᱠᱟᱱ ᱜᱮᱭᱟᱭ᱾ ᱟᱨ ᱥᱟᱶᱛᱮ ᱥᱚᱸᱜᱮ ᱛᱮ ᱜᱚᱜᱚ ᱠᱚ, ᱵᱟᱵᱟ ᱠᱚ, ᱡᱟᱦᱟᱸᱭ ᱵᱟᱨᱮᱛᱮ ᱩᱠᱛᱟᱹ ᱪᱤᱱᱛᱟᱹ, ᱟᱹᱣᱲᱤ ᱜᱮ ᱨᱚᱲ, ᱨᱚᱲ ᱠᱟᱛᱮ ᱪᱮᱫ ᱯᱷᱟᱭᱫᱟ ᱦᱩᱭᱩᱜᱼᱟ? ᱪᱮᱫ ᱮᱢ ᱨᱚᱲᱟ? ᱤᱧ ᱦᱚᱸ ᱟᱭᱢᱟ ᱡᱚᱠᱷᱚᱧ ᱫᱟᱬᱟᱱ ᱠᱟᱱᱟ, ᱱᱩᱠᱩ ᱠᱟᱹᱴᱤᱡ, ᱤᱧ ᱫᱚᱧ ᱠᱟᱹᱴᱤᱡ ᱦᱚᱲ ᱠᱟᱱᱟ, ᱞᱟᱹᱴᱩ ᱞᱟᱹᱴᱩ ᱱᱮᱛᱟ ᱥᱟᱶᱛᱮ ᱠᱟᱹᱴᱤᱡ ᱠᱟᱹᱴᱤᱡ, ᱠᱟᱹᱴᱤᱡ ᱦᱚᱲ ᱱᱮᱛᱟ ᱨᱮᱧ ᱩᱛᱨᱟᱹᱣ ᱟᱠᱟᱱᱟ᱾ ᱟᱨ ᱱᱮᱛᱟᱡᱤ ᱤᱭᱟᱹ ᱧᱩᱭᱮᱫᱟ, ᱤᱧ ᱵᱟᱨᱮ ᱛᱮᱠᱚ ᱨᱚᱲ ᱮᱫᱟ᱾ ᱟᱫᱚ ᱚᱱᱟ ᱥᱮᱫ ᱞᱩᱛᱩᱨ ᱫᱚ ᱵᱟᱝ ᱤᱫᱤ ᱨᱮᱱᱟᱜ ᱠᱟᱱᱟ᱾ ᱟᱫᱚ ᱡᱚᱛᱚ ᱦᱚᱲᱟᱜ ᱫᱟᱭᱤᱛᱛᱚ ᱵᱟᱝᱟᱜ ᱠᱟᱱᱟ ᱡᱮ ᱠᱤ ᱢᱤᱫ ᱵᱟᱨ ᱠᱟᱹᱴᱤᱡ ᱠᱟᱹᱴᱤᱡ ᱠᱟᱛᱷᱟ ᱵᱟᱵᱚ ᱤᱭᱟᱹᱭᱟ᱾ ᱠᱟᱛᱮᱠ ᱡᱟᱭᱜᱟ ᱨᱮ ᱦᱩᱭᱩᱜ ᱠᱟᱱᱟ ᱠᱟᱹᱴᱤᱡ ᱠᱟᱹᱴᱤᱡ ᱟᱜ ᱜᱤᱫᱽᱨᱟᱹᱣᱟᱜ ᱡᱷᱟᱜᱽᱲᱟ ᱞᱟᱹᱴᱩ ᱦᱚᱲ ᱨᱮ ᱩᱪᱟᱹᱲᱚᱜ ᱠᱟᱱᱟ᱾ ᱟᱫᱚ ᱱᱤᱭᱟᱹ ᱠᱚᱫᱚ ᱢᱤᱫᱴᱮᱡ ᱢᱩᱨᱠᱷᱛᱟ ᱨᱮᱱᱟᱜ ᱯᱚᱨᱤᱪᱚᱭ ᱮᱢ ᱮᱫᱟ᱾ ᱞᱮᱠᱤᱱ ᱟᱵᱚ ᱦᱚᱲ ᱦᱚᱯᱚᱱ ᱤᱱᱟᱹᱜ ᱵᱩᱫᱽᱫᱷᱤᱡᱤᱵᱤ ᱡᱟᱹᱛ ᱠᱟᱱᱟ ᱵᱚᱱ ᱡᱮ ᱠᱤ ᱟᱵᱚ ᱠᱳᱨᱴ ᱠᱟᱪᱷᱟᱹᱨᱤ ᱨᱮ ᱮᱠᱮᱱ ᱫᱤᱠᱩ ᱠᱚ ᱯᱮᱨᱮᱡ ᱠᱟᱫᱟ, ᱦᱚᱲ ᱟᱹᱰᱤ ᱠᱚᱢ᱾ ᱪᱮᱫᱟᱜ? ᱦᱚᱲ ᱫᱚ ᱢᱟᱹᱡᱷᱤ ᱯᱟᱨᱜᱟᱱᱟ ᱨᱮ ᱦᱮᱱᱟᱜ ᱵᱚᱱᱟ, ᱟᱵᱚ ᱛᱮᱜᱮ ᱵᱚ ᱥᱟᱞᱴᱟᱣ ᱫᱟ, ᱵᱤᱪᱟᱹᱨ ᱵᱚ ᱢᱟᱱᱟᱣ ᱫᱟ᱾ ᱡᱚᱵ ᱚᱸᱰᱮ ᱢᱟᱹᱡᱷᱤ ᱵᱟᱵᱟ ᱴᱷᱮᱱ ᱵᱤᱪᱟᱹᱨ ᱢᱟᱱᱟᱣ ᱨᱮᱱᱟᱜ ᱠᱟᱱ ᱜᱮᱭᱟ, ᱛᱚ ᱟᱢ ᱞᱟᱦᱟ ᱨᱮᱜᱮ ᱟᱢᱟᱜ ᱢᱚᱱᱮ ᱨᱮ ᱵᱤᱪᱟᱹᱨ ᱢᱟᱱᱟᱣ ᱢᱮ᱾ ᱟᱪᱪᱷᱟ ᱵᱮᱴᱟ, ᱫᱟᱞ ᱠᱮᱫ ᱢᱮᱭᱟ, ᱛᱚᱞ ᱠᱮᱫ ᱢᱮᱭᱟ, ᱟᱪᱪᱷᱟ ᱚᱱᱛᱮ ᱟᱞᱚᱢ ᱪᱟᱞᱟᱜᱼᱟ, ᱛᱮᱦᱮᱧ ᱠᱷᱚᱱ ᱟᱢ ᱨᱮᱱ ᱜᱤᱫᱽᱨᱟᱹ ᱦᱚᱸ ᱥᱟᱢᱟᱭ ᱜᱮᱭᱟ, ᱪᱤᱠᱟ ᱞᱟᱹᱜᱤᱫ ᱡᱷᱟᱜᱽᱲᱟ ᱦᱩᱭᱩᱜᱼᱟ? ᱟᱫᱚ ᱚᱱᱟ ᱤᱭᱟᱹᱛᱮ ᱟᱜᱟᱨ ᱚᱱᱟ ᱵᱟᱢ ᱪᱤᱠᱟᱭᱮᱫ ᱠᱟᱱ ᱠᱷᱟᱡ, ᱟᱢ ᱟᱛᱳ ᱛᱟᱞᱟ ᱨᱮᱦᱚᱸ ᱥᱚᱝᱜᱚᱴᱷᱚᱱ ᱨᱮᱢ ᱦᱮᱡ ᱮᱱᱟ, ᱟᱯᱮᱭᱟᱜ ᱥᱚᱝᱜᱚᱴᱷᱚᱱ ᱨᱮ ᱫᱟᱨᱟᱨ ᱵᱟᱝ ᱯᱟᱭᱫᱟᱜᱼᱟ, ᱢᱚᱡᱽᱵᱩᱛᱤ ᱛᱟᱦᱮᱱᱟ᱾ ᱤᱥᱠᱮ ᱵᱟᱫ ᱨᱚᱲ ᱠᱟᱛᱮ ᱤᱧ ᱵᱟᱰᱟᱭ ᱦᱚᱪᱚ ᱵᱚᱱᱟ, ᱟᱜᱟᱨ ᱟᱞᱮ ᱱᱤᱭᱟᱹ ᱞᱟᱹᱜᱤᱫ ᱞᱮ ᱵᱮᱨᱮᱫ ᱟᱠᱟᱱ ᱠᱷᱟᱡ, ᱠᱟᱛᱮᱠ ᱡᱟᱭᱜᱟ ᱨᱮᱧ ᱧᱮᱞ ᱟᱠᱟᱫ ᱠᱚᱣᱟ, ᱛᱤᱱᱟᱹᱜ ᱛᱚᱯᱚᱥᱭᱟ ᱭᱟ ᱛᱤᱱᱟᱹᱜ ᱜᱚᱨᱚᱵ ᱠᱮ ᱥᱟᱛ ᱭᱟ ᱛᱤᱱᱟᱹᱜ ᱠᱩᱥᱤ ᱛᱮ ᱢᱤᱫ ᱵᱟᱨ ᱵᱚ ᱜᱤᱫᱽᱨᱟᱹ ᱡᱚᱱᱚᱜ ᱠᱟᱱᱟ᱾ ᱟᱫᱚ ᱚᱠᱟᱴᱟᱜ ᱚᱲᱟᱜ ᱨᱮᱪᱚ ᱵᱟᱨᱭᱟ ᱠᱚᱲᱟ, ᱟᱨ ᱩᱱᱠᱤᱱ ᱵᱟᱨᱭᱟ ᱠᱚᱲᱟᱣᱟᱜ ᱢᱚᱱᱮ ᱨᱮᱫᱚ ᱪᱮᱫ ᱪᱚ ᱪᱮᱫ ᱵᱟᱝ᱾ ᱟᱫᱚ ᱵᱟᱨᱭᱟ ᱠᱚᱲᱟ ᱨᱟᱦᱛᱮ ᱦᱩᱭᱮ ᱟᱭᱳ ᱟᱨ ᱵᱟᱵᱟ ᱫᱚ ᱮᱴᱟᱜ ᱨᱮ ᱟᱹᱠᱤᱱ ᱛᱮᱠᱤᱱ ᱫᱟᱠᱟᱭᱮᱫᱟ᱾ ᱡᱚᱛᱚ ᱠᱷᱚᱡ ᱞᱟᱹᱴᱩ ᱜᱟᱹᱞᱛᱤ ᱠᱟᱱᱟ ᱟᱨ ᱞᱟᱹᱴᱩ ᱯᱟᱯ ᱠᱟᱱᱟ ᱱᱤᱭᱟᱹ ᱠᱚᱫᱚ᱾ ᱟᱢ ᱡᱩᱣᱟᱹᱱ ᱠᱚᱲᱟ ᱨᱟᱦᱛᱮ ᱦᱩᱭᱮ, ᱜᱚᱜᱚ ᱟᱸᱡᱚᱢ ᱛᱟᱵᱚᱱ ᱯᱮ, ᱟᱜᱟᱨ ᱩᱱᱤ ᱵᱩᱰᱷᱤ ᱦᱟᱲᱟᱢ ᱟᱡᱛᱮ ᱫᱟᱠᱟ ᱠᱟᱛᱮ ᱡᱚᱢ, ᱛᱚ ᱞᱟᱡᱟᱣ ᱛᱮ ᱢᱤᱫ ᱪᱩᱞᱞᱩ ᱫᱟᱜ ᱨᱮ ᱩᱱᱩᱢ ᱜᱚᱡᱚᱜ ᱞᱮᱠᱟ ᱜᱮ ᱵᱩᱡᱷᱟᱹᱜᱼᱟ, ᱟᱜᱟᱨ ᱦᱚᱲ ᱠᱟᱱ ᱠᱷᱟᱡ᱾ ᱟᱫᱚ ᱚᱱᱟ ᱞᱮᱠᱟᱛᱮ ᱠᱚᱲᱟ ᱠᱚ, ᱜᱤᱫᱽᱨᱟᱹ ᱠᱚ ᱢᱚᱸᱡᱽ ᱛᱮ ᱯᱟᱲᱦᱟᱣ ᱦᱚᱪᱚ ᱠᱚᱯᱮ, ᱥᱤᱠᱪᱷᱟ ᱮᱢᱟ ᱠᱚᱯᱮ, ᱡᱮ ᱠᱚ ᱵᱩᱡᱷᱟᱹᱣ ᱵᱚᱞᱮ ᱱᱩᱭ ᱫᱚ ᱤᱧ ᱜᱚᱜᱚ ᱠᱟᱱᱟ᱾ ᱱᱤᱭᱟᱹ ᱯᱨᱤᱛᱷᱤᱵᱤ ᱨᱮ ᱚᱠᱚᱭ ᱴᱷᱟᱜ ᱦᱚᱸ ᱵᱷᱟᱜᱽᱣᱟᱱ ᱵᱟᱹᱱᱩᱜ ᱠᱚᱣᱟ ᱞᱟᱹᱴᱩ, ᱡᱚᱛᱚ ᱠᱷᱚᱱ ᱞᱟᱹᱴᱩ ᱵᱷᱟᱜᱽᱣᱟᱱ ᱫᱚ ᱜᱚᱜᱚ ᱟᱨ ᱵᱟᱵᱟ᱾ ᱚᱱᱟ ᱤᱭᱟᱹᱛᱮ ᱵᱷᱟᱜᱽᱣᱟᱱ ᱧᱩᱛᱩᱢ ᱛᱮ ᱢᱤᱫᱴᱮᱡ ᱜᱚᱜᱚ ᱵᱟᱵᱟ ᱨᱩᱯ ᱦᱚᱸ ᱦᱤᱡᱩᱜ ᱠᱟᱱᱟ᱾ ᱚᱱᱟ ᱤᱭᱟᱹᱛᱮ ᱤᱱᱫᱨᱤ ᱜᱮ ᱥᱟᱹᱦᱤ, ᱟᱢ ᱜᱚᱜᱚ ᱵᱟᱵᱟ ᱧᱩᱛᱩᱢ ᱛᱮ ᱪᱮᱫ ᱠᱤᱱ ᱠᱷᱟᱴᱚ ᱠᱮᱫ ᱢᱮᱭᱟ ᱮᱢᱚᱜ ᱨᱮ ᱭᱟ ᱦᱤᱥᱟᱹ ᱠᱚᱭ ᱨᱮ ᱥᱮ ᱪᱮᱫ ᱨᱮ ᱪᱚᱝ, ᱤᱱᱫᱨᱤ ᱠᱟᱛᱮ ᱦᱚᱸ ᱵᱚᱞᱮ ᱤᱱᱫᱨᱤ ᱫᱚ ᱵᱷᱤᱛᱨᱤ ᱨᱮᱜᱮ, ᱮᱱᱦᱚᱸ ᱩᱱᱤ ᱫᱚ ᱫᱟᱜ ᱫᱟᱠᱟ ᱞᱟᱹᱜᱤᱫ ᱫᱚ ᱟᱞᱚᱢ ᱤᱱᱠᱟᱨᱮᱭᱟ᱾ ᱟᱜᱟᱨ ᱫᱟᱜ ᱫᱟᱠᱟ ᱛᱮᱢ ᱤᱱᱠᱟᱨ ᱠᱟᱫᱮ ᱠᱷᱟᱡ, ᱛᱚ ᱚᱱᱟ ᱫᱤᱱ ᱥᱟᱺᱜᱤᱧ ᱵᱟᱝ ᱦᱩᱭᱩᱜᱼᱟ, ᱠᱟᱞᱡᱩᱜᱽ ᱠᱟᱱᱟ, ᱚᱱᱟ ᱟᱢ ᱨᱮᱦᱚᱸ ᱞᱟᱹᱜᱩᱜᱼᱟ᱾ ᱟᱫᱚ ᱵᱟᱵᱟ, ᱜᱚᱜᱚ, ᱟᱞᱮ ᱠᱚᱢᱤᱴᱤ ᱛᱚᱨᱚᱯ ᱠᱷᱚᱡ ᱱᱤᱭᱟᱹ ᱦᱚᱸᱞᱮ ᱤᱭᱟᱹᱭᱮᱫ ᱯᱮᱭᱟ, ᱡᱮ ᱠᱤ ᱱᱚᱝᱠᱟ ᱟᱜᱟᱨ ᱡᱟᱦᱟᱸᱭ ᱟᱛᱳ ᱨᱮ ᱦᱩᱭᱩᱜ ᱠᱟᱱ ᱠᱷᱟᱡ, ᱩᱱᱠᱩ ᱜᱤᱫᱽᱨᱟᱹ ᱯᱤᱫᱽᱨᱟᱹ ᱫᱚ ᱵᱩᱡᱷᱟᱹᱣ ᱠᱚᱯᱮ, ᱥᱟᱢᱡᱷᱟᱣ ᱠᱚᱯᱮ, ᱵᱟᱹᱵᱩ ᱱᱚᱝᱠᱟ ᱫᱚ ᱵᱟᱠᱚ ᱠᱟᱹᱢᱤᱭᱟ᱾ ᱫᱩᱥᱨᱤ ᱠᱟᱛᱷᱟ, ᱢᱟᱹᱦᱱᱟᱹ ᱨᱮᱱᱟᱜ 15 ᱛᱟᱹᱨᱤᱠᱷ ᱫᱚ ᱦᱟᱨᱤᱯᱩᱨ ᱯᱷᱤᱞᱰ ᱨᱮ, ᱦᱟᱨ ᱢᱟᱹᱦᱱᱟᱹ ᱨᱮᱱᱟᱜ 15 ᱛᱟᱹᱨᱤᱠᱷ ᱫᱚ ᱦᱟᱨᱤᱯᱩᱨ ᱯᱷᱤᱞᱰ ᱨᱮ ᱟᱹᱫᱤᱵᱟᱹᱥᱤ ᱱᱮᱛᱤᱠ ᱩᱛᱷᱟᱱ ᱥᱚᱝᱜᱷ ᱨᱮᱱᱟᱜ ᱡᱚ ᱟᱞᱟᱜᱽ ᱟᱞᱟᱜᱽ ᱡᱟᱭᱜᱟ ᱨᱮ ᱢᱤᱴᱤᱝ ᱦᱩᱭᱩᱜ ᱠᱟᱱ, ᱦᱳᱭ, ᱚᱱᱟ ᱢᱤᱴᱤᱝ ᱠᱟᱱᱟ 15 ᱛᱟᱹᱨᱤᱠᱷ᱾ 15 ᱛᱟᱹᱨᱤᱠᱷ ᱱᱚᱝᱠᱟᱱᱟᱜ ᱛᱟᱹᱨᱤᱠᱷ ᱠᱟᱱᱟ, ᱟᱢ ᱡᱟᱦᱟᱸᱴᱟᱜ ᱡᱟᱭᱜᱟ ᱨᱮᱜᱮ, ᱡᱟᱦᱟᱸᱴᱟᱜ ᱯᱨᱚᱠᱷᱚᱸᱰ ᱨᱮᱜᱮ, ᱡᱟᱦᱟᱸ ᱨᱮᱜᱮ ᱢᱤᱴᱤᱝ ᱫᱟᱲᱮᱭᱟᱜ ᱠᱟᱱᱟ ᱟᱹᱫᱤᱵᱟᱹᱥᱤ ᱱᱮᱛᱤᱠ ᱩᱛᱷᱟᱱ ᱥᱚᱝᱜᱷ ᱧᱩᱛᱩᱢ ᱛᱮ᱾ ᱟᱨ ᱢᱟᱹᱦᱱᱟᱹ ᱨᱮᱱᱟᱜ 29 ᱛᱟᱹᱨᱤᱠᱷ ᱫᱚ ᱯᱩᱨᱱᱤᱭᱟ ᱨᱮᱱᱟᱜ ᱡᱚ ᱟᱵᱚ ᱚᱲᱟᱜ ᱦᱮᱱᱟᱜ ᱟᱹᱫᱤᱵᱟᱹᱥᱤ ᱵᱤᱠᱟᱥ ᱵᱷᱚᱵᱚᱱ, ᱚᱱᱟ ᱨᱮᱜᱮ ᱪᱟᱞᱟᱜ ᱠᱟᱱᱟ ᱟᱹᱫᱤᱵᱟᱹᱥᱤ ᱱᱮᱛᱤᱠ ᱩᱛᱷᱟᱱ ᱥᱚᱝᱜᱷ ᱵᱟᱱᱟᱨ ᱢᱤᱞᱟᱹᱣ ᱠᱟᱛᱮ ᱚᱱᱟ ᱚᱲᱟᱜ ᱨᱮ ᱢᱤᱴᱤᱝ ᱨᱮᱱᱟᱜ ᱫᱤᱱ ᱠᱟᱱᱟ 29 ᱛᱟᱹᱨᱤᱠᱷ ᱫᱚ᱾ ᱟᱫᱚ ᱚᱱᱟ ᱫᱤᱱ ᱫᱚ ᱣᱟᱴᱥᱮᱯ ᱦᱚᱛᱮ ᱯᱮ ᱧᱟᱢᱟ, ᱠᱟᱛᱮ ᱫᱚ ᱚᱱᱛᱮ ᱥᱟᱺᱜᱤᱧ ᱤᱭᱟᱹᱛᱮ ᱵᱟᱝ ᱪᱟᱞᱟᱣ ᱫᱟᱲᱮᱭᱟᱜ ᱠᱟᱱᱛᱮ, ᱵᱚᱞᱮ ᱠᱤᱥᱤ ᱠᱟᱨᱚᱱᱵᱚᱥ ᱭᱟ ᱵᱟᱝ ᱪᱟᱞᱟᱜ ᱤᱭᱟᱹᱛᱮ ᱱᱚᱰᱮ ᱜᱮ ᱦᱟᱨᱤᱯᱩᱨ ᱨᱮᱜᱮ ᱫᱚᱦᱚᱜ ᱠᱟᱱᱟ᱾ ᱟᱫᱚ ᱢᱟᱹᱦᱱᱟᱹ ᱨᱮᱱᱟᱜ 15 ᱛᱟᱹᱨᱤᱠᱷ ᱫᱚ ᱱᱚᱰᱮ ᱦᱩᱭᱩᱜ ᱠᱟᱱᱟ, ᱟᱨ ᱢᱟᱹᱦᱱᱟᱹ ᱨᱮᱱᱟᱜ 29 ᱛᱟᱹᱨᱤᱠᱷ ᱫᱚ ᱯᱩᱨᱱᱤᱭᱟ᱾ ᱟᱫᱚ ᱚᱱᱟ ᱠᱟᱛᱷᱟ ᱫᱚ ᱟᱞᱮ ᱜᱨᱩᱯ ᱠᱮ ᱡᱟᱹᱨᱤᱭᱮ ᱞᱮ ᱢᱮᱥᱮᱡᱽ ᱟᱠᱚ ᱠᱟᱱᱟ, ᱚᱸᱰᱮ ᱦᱩᱭᱩᱜᱼᱟ ᱥᱮ ᱵᱟᱝ ᱦᱩᱭᱩᱜᱼᱟ᱾ ᱪᱮᱫᱟᱜ ᱥᱟᱺᱜᱤᱧ ᱤᱭᱟᱹᱛᱮ ᱦᱚᱲ ᱵᱟᱠᱚ ᱪᱟᱞᱟᱜ ᱠᱟᱱᱛᱮ ᱟᱞᱮ ᱦᱚᱸᱞᱮ ᱢᱮᱱᱫᱟ, ᱫᱮᱱ ᱱᱚᱰᱮ ᱜᱮᱵᱚ ᱯᱩᱨᱟᱹᱣ ᱠᱟᱜᱼᱟ ᱚᱱᱟ ᱠᱚ ᱠᱟᱹᱢᱤ ᱫᱚ᱾ ᱟᱫᱚ ᱱᱤᱭᱟᱹ ᱫᱚ ᱢᱤᱫᱴᱮᱡ ᱟᱵᱚ ᱦᱚᱲ ᱦᱚᱯᱚᱱᱟᱜ ᱮᱠᱛᱟ ᱢᱚᱡᱽᱵᱩᱛ ᱞᱟᱹᱜᱤᱫ ᱛᱮ ᱥᱮ ᱫᱩᱞᱟ ᱜᱩᱨᱩᱡᱤ ᱴᱩᱰᱩ ᱣᱟᱜ ᱫᱮᱱ ᱠᱟᱱᱟ ᱛᱮᱦᱮᱧ ᱡᱮ ᱥᱤᱠᱢᱤ ᱟᱛᱮ ᱤᱠᱟᱹ ᱦᱚᱴᱚ ᱠᱚᱣᱟᱜ ᱵᱚᱱᱟ᱾ ᱟᱨ ᱩᱱᱤ ᱫᱚ ᱫᱤᱦᱨᱤ ᱞᱟᱜᱟᱣᱮᱫ ᱛᱟᱦᱮᱱᱟ ᱡᱚᱱᱛᱟ ᱪᱚᱠ, ᱜᱤᱨᱡᱟ ᱪᱚᱠ ᱨᱮᱱᱟᱜ ᱚᱱᱟ ᱨᱟᱡᱮᱱᱫᱨᱚ ᱵᱟᱞ ᱩᱫᱽᱭᱟᱱ ᱠᱚ ᱵᱮᱱᱟᱣ ᱟᱠᱟᱫ, ᱦᱳᱭ ᱚᱸᱰᱮ᱾ ᱢᱤᱫ ᱡᱚᱠᱷᱚᱡ, ᱩᱱᱤᱭᱟᱜ ᱡᱚᱠᱷᱚᱡ ᱨᱮᱱᱟᱜ ᱠᱟᱹᱦᱱᱤ ᱠᱟᱱᱟ, ᱵᱚᱞᱮ ᱰᱤᱮᱢ ᱚᱱᱠᱟᱛᱮ ᱪᱟᱞᱟᱜ ᱠᱟᱱ ᱛᱟᱦᱮᱱᱟ ᱟᱨ ᱩᱱᱤ ᱫᱩᱞᱟ ᱴᱩᱰᱩ ᱫᱚ ᱚᱸᱰᱮ ᱫᱩᱲᱩᱵ ᱠᱟᱛᱮ ᱯᱟᱹᱣᱨᱟᱹ ᱧᱩ ᱦᱚᱲᱮ ᱫᱩᱲᱩᱵ ᱠᱟᱛᱮ ᱮ ᱵᱤᱪᱟᱹᱨᱮᱫ ᱠᱚ ᱛᱟᱦᱮᱱᱟ᱾ ᱟᱫᱚ ᱧᱮᱞ ᱠᱮᱫ ᱠᱚᱣᱟ, "साला एक पिया हुआ संथाल जाता, चलो तो इसको पूछते हैं, पकड़ते हैं, काहे यार पियला तू बुलाता है।" ᱟᱫᱚ ᱩᱱᱤᱭᱟᱜ ᱫᱚ ᱚᱱᱟ ᱢᱚᱠᱥᱚᱫ ᱫᱚ ᱵᱟᱝ ᱛᱟᱦᱮᱸ ᱠᱟᱱᱟ᱾ ᱟᱫᱚ ᱰᱤᱮᱢ ᱮ ᱢᱮᱛᱟᱣᱟᱭ ᱠᱟᱱᱟ, "ᱟᱢ ᱱᱚᱰᱮ ᱪᱮᱫᱟᱜ ᱦᱚᱲᱮᱢ ᱵᱚᱞᱟᱣᱮᱫ ᱠᱚᱣᱟ ᱧᱩ ᱠᱟᱛᱮ?" ᱟᱫᱚ ᱩᱱᱤ ᱥᱤᱫᱷᱟᱹ ᱮᱠ ᱥᱚᱵᱫ ᱨᱮ ᱡᱟᱣᱟᱵᱟᱭ ᱠᱟᱱᱟ, ᱵᱚᱞᱮ, "ᱚᱠᱚᱭ ᱢᱮᱱᱫᱟ ᱤᱧ ᱫᱚ ᱧᱩ ᱦᱚᱲᱤᱧ ᱵᱚᱞᱟᱣ ᱟᱠᱟᱫ ᱠᱚᱣᱟ? ᱚᱠᱚᱭᱴᱟᱜ ᱮ ᱢᱮᱱᱫᱟ? ᱪᱤᱞᱤ ᱠᱟᱱᱟ ᱠᱚ ᱛᱚᱵᱮ? ᱜᱟᱞᱟᱛ ᱥᱳᱪ ᱠᱟᱱ ᱛᱟᱢᱟ ᱥᱮ?" ᱟᱫᱚ ᱢᱟ ᱛᱚᱵᱮ ᱟᱢᱟᱜ ᱥᱳᱪ ᱪᱮᱫ ᱠᱟᱱᱟ? ᱩᱱᱤᱭ ᱡᱟᱣᱟᱵ ᱟᱫᱮᱭᱟ, ᱪᱮᱫ ᱞᱮᱠᱟ ᱜᱟᱹᱰᱤ ᱵᱟᱹᱲᱤᱡᱚᱜ ᱠᱟᱱ ᱠᱷᱟᱡ ᱜᱮ ᱯᱩᱨᱱᱤᱭᱟ ᱠᱚ ᱟᱹᱜᱩᱭᱮᱫᱟ ᱥᱳᱨᱩᱢ ᱛᱮ ᱡᱩᱛ ᱦᱚᱪᱚᱭ ᱞᱟᱹᱜᱤᱫ, ᱤᱧ ᱫᱚ ᱚᱱᱟ ᱤᱭᱟᱹᱛᱮ ᱚᱸᱰᱮ ᱫᱤᱦᱨᱤᱧ ᱞᱟᱜᱟᱣ ᱠᱟᱫᱟ, ᱚᱠᱚᱭ ᱠᱚ ᱰᱷᱮᱨ ᱠᱚ ᱧᱩᱭᱫᱟ ᱵᱟᱝ, ᱟᱫᱚ ᱩᱱᱠᱩ ᱜᱤᱧ ᱵᱚᱞᱟᱣᱮᱫ ᱠᱚᱣᱟ, ᱥᱟᱹᱦᱤ ᱠᱟᱛᱮ ᱚᱲᱟᱜ ᱛᱮᱧ ᱠᱳᱞ ᱠᱟᱠᱚ ᱠᱟᱱᱟ᱾ ᱟᱫᱚ ᱩᱱᱤᱭᱟᱜ ᱵᱟᱱᱟᱣᱟ ᱦᱚᱨ ᱨᱮ ᱩᱱᱤᱭᱟᱜ ᱞᱮᱠᱟ ᱫᱚ ᱵᱟᱞᱮ ᱪᱤᱠᱟ ᱫᱟᱲᱮᱭᱟᱜᱼᱟ, ᱮᱱᱦᱚᱸ ᱩᱱᱤᱭᱟᱜ ᱦᱚᱨ ᱨᱮ ᱫᱩᱲᱩᱵ ᱠᱟᱛᱮ ᱚᱱᱟᱨᱮ ᱦᱚᱲ ᱵᱩᱡᱷᱟᱹᱣ ᱟᱠᱚ ᱞᱮ ᱠᱳᱥᱤᱥ ᱫᱟ᱾ ᱟᱫᱚ ᱚᱱᱟᱨᱮ ᱟᱯᱮ ᱠᱚᱣᱟᱜ ᱥᱚᱦᱭᱳᱜᱽ ᱡᱟᱹᱨᱩᱲᱚᱜ ᱠᱟᱱᱟ᱾ ᱟᱨ ᱡᱚ ᱛᱟᱹᱨᱤᱠᱷ ᱤᱧ ᱞᱟᱹᱭ ᱠᱮᱫ ᱛᱟᱯᱮ ᱛᱟᱵᱚ, ᱚᱱᱟ ᱛᱟᱹᱨᱤᱠᱷ ᱨᱮ ᱫᱚ ᱱᱤᱥᱪᱤᱛ ᱜᱮᱞᱮ ᱫᱩᱲᱩᱵᱚᱜ ᱠᱟᱱᱟ᱾ ᱟᱨ ᱟᱯᱮ ᱪᱟᱦᱮ ᱚᱛ ᱨᱮᱱᱟᱜ ᱢᱮᱴᱟᱨ ᱦᱳ, ᱪᱟᱦᱮ ᱡᱟᱦᱟᱸᱴᱟᱜ ᱢᱮᱴᱟᱨ ᱦᱳ, ᱠᱤᱥᱤ ᱵᱷᱤ ᱠᱤᱥᱤ ᱯᱨᱚᱠᱟᱨ ᱨᱮᱱᱟᱜ ᱟᱜᱟᱨ ᱢᱩᱠᱷᱭᱚᱢᱚᱱᱛᱨᱤ ᱴᱷᱮᱱ ᱯᱳᱸᱣᱪᱷᱟᱣ ᱨᱮᱱᱟᱜ ᱠᱟᱛᱷᱟ ᱦᱩᱭᱩᱜ ᱠᱷᱟᱡ, ᱡᱟᱦᱟᱸᱭ ᱦᱚᱲ ᱩᱱᱤ ᱴᱷᱮᱱ ᱡᱟᱹᱨᱩᱲᱤ ᱠᱟᱣᱫᱮ ᱠᱷᱟᱡ, ᱱᱤᱭᱟᱹ ᱠᱚᱢᱤᱴᱤ ᱦᱚᱛᱮ ᱛᱮ ᱩᱱᱤ ᱴᱷᱮᱱ ᱧᱟᱯᱟᱢ ᱦᱚᱪᱚ ᱯᱮᱭᱟ᱾ ᱟᱜᱟᱨ ᱩᱠᱤᱞ ᱨᱮᱱᱟᱜ ᱭᱟ ᱡᱟᱦᱟᱱᱟᱜ ᱠᱮᱥ ᱢᱩᱠᱚᱫᱢᱟ ᱨᱮᱱᱟᱜ ᱭᱟ ᱚᱠᱚᱭ ᱴᱷᱮᱱ ᱟᱹᱰᱤ ᱱᱤᱨᱫᱷᱚᱱ ᱦᱚᱲ ᱠᱟᱱᱟᱭ, ᱩᱱᱤ ᱫᱚ ᱞᱟᱹᱲᱦᱟᱹᱭ ᱞᱟᱹᱜᱤᱫ ᱯᱚᱭᱥᱟ ᱵᱟᱝ ᱯᱩᱨᱟᱹᱜ ᱠᱟᱱ ᱛᱟᱭᱟ, ᱩᱱᱤ ᱦᱚᱸ ᱚᱱᱠᱟᱱᱟᱜ ᱱᱤᱭᱚᱢ ᱢᱮᱱᱟᱜᱼᱟ, ᱥᱚᱨᱠᱟᱨ ᱛᱚᱨᱚᱯ ᱠᱷᱚᱱ ᱠᱚ ᱢᱩᱦᱟᱹᱭᱟᱣᱟᱭᱟ᱾ ᱟᱫᱚ ᱚᱱᱠᱟᱱᱟᱜ ᱜᱚᱲᱚ ᱟᱞᱮ ᱠᱷᱚᱱ ᱯᱮ ᱧᱟᱢᱟ, ᱟᱯᱮ ᱚᱸᱰᱮ ᱞᱮ ᱥᱮᱴᱮᱨ ᱠᱟᱯᱮᱭᱟ, ᱚᱸᱰᱮ ᱠᱷᱚᱱ ᱚᱱᱟ ᱪᱤᱡᱽ ᱯᱮ ᱧᱟᱢᱟ᱾ ᱟᱨ ᱥᱮ ᱵᱟᱯᱮ ᱵᱟᱰᱟᱭᱟ, ᱢᱤᱫᱴᱮᱡ ᱟᱨᱦᱚᱸ ᱞᱟᱦᱟ ᱧᱚᱜ ᱢᱤᱴᱤᱝ ᱞᱮ ᱵᱮᱱᱟᱣ ᱦᱚᱪᱚ ᱞᱮᱫᱟ, ᱚᱱᱟᱨᱮ ᱟᱹᱰᱤ ᱵᱟᱹᱲᱦᱤᱭᱟᱹ ᱞᱟᱵᱷ ᱠᱚ ᱞᱟᱹᱭ ᱠᱮᱫᱟ᱾ ᱟᱫᱚ ᱚᱱᱟ ᱤᱭᱟᱹᱛᱮ ᱚᱱᱟ ᱟᱯᱮ ᱞᱟᱵᱷ ᱵᱟᱰᱟᱭ ᱦᱚᱪᱚ ᱞᱟᱹᱜᱤᱫ ᱛᱮ ᱚᱱᱟ ᱞᱮ ᱦᱩᱭ ᱦᱚᱪᱚ ᱞᱮᱫᱟ᱾ ᱚᱱᱟᱨᱮ ᱡᱟᱦᱟᱸᱭ ᱴᱷᱟᱜ ᱠᱚᱲᱟ ᱜᱤᱫᱽᱨᱟᱹ ᱭᱟ ᱠᱩᱲᱤ ᱜᱤᱫᱽᱨᱟᱹ ᱠᱚ ᱯᱟᱲᱦᱟᱜ ᱠᱟᱱ ᱠᱷᱟᱡ, ᱟᱜᱟᱨ ᱩᱱᱠᱩᱣᱟᱜ ᱩᱢᱮᱨ ᱤᱱᱴᱟᱨ ᱠᱚ ᱯᱟᱥ ᱠᱟᱜ ᱠᱷᱟᱡ, ᱩᱢᱮᱨ ᱠᱟᱱ ᱛᱟᱠᱚ 20 ᱠᱷᱚᱱ 25 ᱵᱚᱨᱥ ᱠᱮ ᱵᱤᱪ ᱨᱮ, ᱩᱱᱠᱩ ᱤᱧᱟᱹᱜ ᱱᱚᱢᱵᱚᱨ ᱚᱞ ᱤᱫᱤ ᱯᱮ ᱟᱨ ᱥᱮᱵᱷ ᱫᱚᱦᱚ ᱠᱟᱜ ᱯᱮ᱾ ᱟᱨ ᱮᱴᱟᱜ ᱜᱷᱟᱹᱲᱤ ᱛᱮ ᱩᱱᱤ ᱥᱟᱦᱟᱵ ᱦᱟᱸᱜ ᱤᱧ ᱵᱩᱞᱟᱣᱮᱭᱟ᱾ ᱟᱜᱟᱨ 20ᱴᱤ ᱭᱟ 25ᱴᱤ ᱦᱚᱸ ᱚᱱᱠᱟᱱ ᱠᱚ ᱧᱟᱢ ᱞᱮᱠᱚ ᱠᱷᱟᱡ ᱠᱚᱲᱟ ᱜᱤᱫᱽᱨᱟᱹ, ᱫᱤᱞᱞᱤ ᱨᱮ ᱛᱟᱦᱮᱱ ᱧᱩᱛᱩᱢ 5000 ᱴᱟᱠᱟ ᱯᱟᱨ ᱢᱟᱹᱦᱱᱟᱹ ᱠᱚ ᱮᱢᱚᱜᱼᱟ ᱯᱟᱲᱦᱟᱜ ᱞᱟᱹᱜᱤᱫ᱾ ᱯᱟᱴᱱᱟ ᱨᱮ ᱞᱟᱹᱜᱤᱫ 4000, ᱯᱩᱨᱱᱤᱭᱟ ᱞᱟᱹᱜᱤᱫ 3000᱾ ᱡᱟᱦᱟᱸᱭ ᱚᱠᱚᱭᱴᱟᱜ ᱵᱟᱭ ᱯᱟᱲᱦᱟᱜ ᱠᱟᱱᱟ, ᱱᱚᱠᱨᱤ ᱥᱮᱸᱫᱽᱨᱟᱭᱮᱫᱟ, ᱩᱱᱤ ᱧᱩᱛᱩᱢ 1000 ᱴᱟᱠᱟ ᱢᱟᱹᱦᱱᱟᱹ᱾ ᱟᱨ ᱚᱠᱚᱭᱴᱟᱜ 5000 ᱨᱮ ᱯᱟᱲᱦᱟᱜ ᱫᱤᱞᱞᱤ ᱧᱩᱛᱩᱢ, ᱩᱱᱤ ᱫᱚ ᱥᱟᱞ ᱨᱮ 10,000 ᱦᱚᱸ ᱠᱤᱛᱟᱹᱵ ᱧᱩᱛᱩᱢᱮ ᱧᱟᱢᱟ᱾ ᱟᱫᱚ ᱱᱤᱭᱟᱹ ᱫᱚ ᱮᱠᱮᱱ ᱟᱵᱚ ᱦᱚᱲ ᱟᱨ ᱢᱩᱥᱟᱹ ᱞᱟᱹᱜᱤᱫ ᱜᱮ ᱦᱮᱱᱟᱜᱼᱟ᱾ ᱟᱫᱚ ᱚᱱᱟ ᱤᱭᱟᱹᱛᱮ ᱱᱤᱭᱟᱹ ᱯᱷᱟᱭᱫᱟ ᱩᱴᱷᱟᱹᱣ ᱞᱟᱹᱜᱤᱫ ᱠᱚᱢ ᱥᱮ ᱠᱚᱢ ᱤᱧᱟᱹᱜ ᱱᱚᱢᱵᱚᱨ ᱫᱚᱦᱚ ᱠᱟᱜ ᱯᱮ᱾ ᱟᱜᱟᱨ ᱚᱲᱟᱜ ᱨᱮ ᱜᱤᱫᱽᱨᱟᱹ ᱦᱮᱱᱟᱜ ᱠᱷᱟᱡ ᱩᱱᱠᱩ ᱤᱧ ᱴᱷᱮᱱ ᱜᱟᱞᱢᱟᱨᱟᱣ ᱦᱚᱪᱚ ᱠᱚᱯᱮ, ᱥᱟᱨᱟ ᱰᱤᱴᱮᱞ ᱥᱟᱨᱟ ᱤᱭᱟᱹᱧ ᱞᱟᱹᱭ ᱪᱮᱫ ᱟᱠᱚᱣᱟ᱾ ᱟᱨ ᱚᱱᱟ 5000 ᱴᱟᱠᱟ ᱢᱟᱹᱦᱱᱟᱹ ᱨᱮ ᱦᱩᱭᱩᱜ ᱠᱷᱟᱡ ᱚᱠᱚᱭ ᱴᱷᱮᱱ ᱮᱢᱚᱜᱼᱟ? ᱦᱚᱲ 5000 ᱴᱟᱠᱟ ᱢᱟᱹᱦᱱᱟᱹ ᱛᱮ ᱱᱚᱠᱨᱤ ᱠᱚ ᱠᱷᱟᱴᱟᱜ ᱠᱟᱱᱟ᱾ ᱟᱫᱚ ᱥᱚᱨᱠᱟᱨ ᱟᱢᱮ ᱮᱢᱟᱣᱟᱢ ᱠᱟᱱ ᱠᱷᱟᱡ ᱪᱮᱫ ᱵᱟᱹᱲᱤᱡ? ᱟᱫᱚ ᱱᱚᱝᱠᱟᱱ ᱱᱚᱝᱠᱟᱱ ᱟᱭᱢᱟ ᱞᱟᱵᱷ ᱦᱮᱱᱟᱜᱼᱟ, ᱡᱚ ᱟᱵᱚ ᱵᱟᱵᱚ ᱵᱟᱰᱟᱭ ᱠᱟᱱᱛᱮ ᱵᱟᱵᱚ ᱧᱟᱢ ᱮᱫᱟ᱾ ᱨᱟᱦᱤ ᱵᱟᱛ ᱫᱩᱥᱨᱤ ᱠᱟᱛᱷᱟ, ᱟᱵᱚ ᱢᱤᱫᱴᱮᱡ ᱴᱟᱞᱟᱣ ᱠᱟᱛᱷᱟ ᱡᱟᱫᱟ ᱦᱮᱱᱟᱜᱼᱟ᱾ ᱟᱵᱚᱧ ᱥᱳᱫᱷ ᱮᱫ ᱛᱟᱵᱚᱱᱟ, ᱧᱮᱞ ᱠᱮᱫ ᱛᱟᱵᱚᱱᱟ ᱴᱟᱞᱟᱣ ᱠᱟᱛᱷᱟ᱾ ᱫᱚᱨ ᱛᱮᱦᱮᱧ ᱵᱟᱹᱧ ᱪᱤᱠᱟᱭ ᱠᱷᱟᱱ ᱪᱮᱫ ᱜᱟᱯᱟᱧ ᱪᱤᱠᱟᱭᱟ, ᱞᱮᱠᱤᱱ ᱚᱱᱠᱟᱱ ᱠᱟᱛᱷᱟ ᱫᱚ ᱵᱟᱝ᱾ ᱚᱠᱟᱴᱟᱜ ᱠᱟᱹᱢᱤ ᱛᱮᱦᱮᱧ ᱦᱩᱭᱩᱜᱼᱟ, ᱚᱱᱟ ᱛᱮᱦᱮᱧ ᱜᱤᱧ ᱠᱟᱹᱢᱤᱭᱟ, ᱚᱠᱟᱴᱟᱜ ᱜᱟᱯᱟ ᱦᱩᱭᱩᱜᱼᱟ, ᱚᱱᱟ ᱜᱟᱯᱟᱧ ᱠᱟᱹᱢᱤᱭᱟ᱾ ᱚᱱᱠᱟ ᱟᱜᱟᱨ ᱯᱮ ᱪᱤᱠᱟ ᱞᱮᱠᱷᱟᱡ, ᱛᱮᱦᱮᱧ ᱟᱵᱚ ᱠᱚᱨᱮᱱ ᱜᱤᱫᱽᱨᱟᱹ ᱦᱚᱸ ᱚᱞ ᱟᱹᱠᱤᱞ ᱠᱟᱛᱮ ᱠᱚ ᱞᱟᱦᱟᱜᱼᱟ᱾ ᱱᱤᱭᱟᱹ ᱴᱟᱞᱟᱣ ᱠᱟᱛᱷᱟ, ᱤᱧ ᱨᱮᱱ ᱜᱤᱫᱽᱨᱟᱹ ᱛᱮᱦᱮᱧ ᱥᱠᱩᱞ ᱛᱮ ᱵᱟᱭ ᱪᱟᱞᱟᱜ ᱫᱚ ᱪᱮᱫ ᱪᱤᱠᱟᱹᱜᱼᱟ? ᱟᱫᱚ ᱦᱚᱸᱜᱼᱚ ᱱᱤᱭᱟᱹ ᱠᱚ ᱠᱟᱛᱷᱟ ᱠᱟᱱ ᱜᱮᱭᱟ ᱢᱤᱫ ᱵᱟᱨ ᱠᱟᱛᱷᱟ᱾ ᱟᱨᱦᱚᱸ ᱚᱱᱟ ᱠᱚ ᱵᱟᱹᱲᱦᱤᱭᱟᱹ, ᱟᱜᱟᱨ ᱡᱟᱦᱟᱸᱭ ᱴᱟᱜ ᱜᱟᱨᱡᱮᱱ ᱯᱮ ᱢᱮᱱᱫᱟ, ᱤᱧ ᱫᱚ ᱪᱤᱠᱟᱧ ᱯᱟᱲᱦᱟᱣ ᱦᱚᱪᱚᱭᱮᱭᱟ ᱤᱧ ᱨᱮᱱ ᱜᱤᱫᱽᱨᱟᱹ, ᱚᱱᱟ ᱞᱟᱹᱜᱤᱫ ᱟᱵᱟᱥᱤᱠ ᱥᱠᱩᱞ ᱨᱮᱱᱟᱜ ᱯᱷᱟᱭᱫᱟ ᱥᱩᱵᱤᱫᱷᱟ ᱦᱚᱸ ᱦᱮᱱᱟᱜᱼᱟ᱾ ᱛᱚ ᱟᱯᱮ ᱠᱷᱚᱡ ᱵᱟᱝ ᱦᱩᱭᱩᱜ ᱠᱟᱱ ᱠᱷᱟᱡ, ᱟᱞᱮ ᱢᱟᱨᱯᱷᱚᱛ ᱛᱮᱦᱚᱸ ᱚᱱᱟ ᱥᱠᱩᱞ ᱨᱮ ᱵᱷᱚᱨᱟᱣ ᱠᱟᱠᱚ ᱜᱤᱫᱽᱨᱟᱹ, ᱟᱞᱮ ᱟᱨ ᱯᱟᱲᱦᱟᱜ ᱛᱟᱯᱮᱭᱟ᱾ ᱚᱸᱰᱮ ᱫᱚ ᱱᱤᱥᱩᱞᱠ 12 ᱥᱟᱞ ᱦᱟᱹᱵᱤᱡ ᱜᱤᱫᱽᱨᱟᱹ 12 ᱠᱞᱟᱥ ᱦᱟᱹᱵᱤᱡ ᱠᱚ ᱯᱟᱲᱦᱟᱜᱼᱟ᱾ ᱱᱤᱭᱟᱹ ᱠᱚᱫᱚ ᱡᱚᱛᱚ ᱯᱮ ᱵᱟᱰᱟᱭ ᱜᱮᱭᱟ᱾ ᱞᱮᱠᱤᱱ ᱟᱜᱟᱨ ᱱᱤᱭᱟᱹ ᱠᱮ ᱵᱟᱫ ᱟᱨᱦᱚᱸ ᱡᱟᱦᱟᱸᱴᱟᱜ ᱫᱤᱠᱠᱟᱛ ᱠᱚ ᱵᱩᱡᱷᱟᱹᱣ ᱮᱫ ᱠᱷᱟᱱ, ᱱᱤᱭᱟᱹ ᱠᱚᱢᱤᱴᱤ ᱛᱚᱨᱚᱯ ᱠᱷᱚᱡ ᱟᱯᱮ ᱦᱟᱨ ᱥᱚᱢᱵᱷᱚᱵ ᱚᱱᱟ ᱥᱚᱦᱟᱭᱚᱛᱟ ᱨᱮᱱᱟᱜ ᱠᱳᱥᱤᱥ ᱞᱮ ᱫᱚᱦᱚᱭᱟ ᱟᱨ ᱞᱮ ᱫᱚᱦᱚᱭᱮᱫᱟ᱾ ᱟᱞᱮ ᱫᱚ ᱢᱤᱫᱴᱮᱡ ᱟᱯᱮ ᱦᱚᱲ ᱤᱭᱟᱹ ᱛᱮᱜᱮ, ᱦᱚᱲ ᱥᱚᱢᱟᱡᱽ ᱞᱟᱹᱜᱤᱫ ᱛᱮᱜᱮ ᱢᱤᱫᱴᱮᱡ ᱱᱤᱭᱟᱹ ᱥᱚᱝᱜᱚᱴᱷᱚᱱ ᱮᱴᱟᱜ ᱜᱷᱟᱹᱲᱤ ᱛᱮ ᱢᱚᱡᱽᱵᱩᱛ ᱠᱟᱛᱮ ᱱᱤᱭᱟᱹ ᱟᱜᱮ ᱵᱟᱲᱦᱟᱣ ᱨᱮᱱᱟᱜ ᱞᱮ ᱠᱳᱥᱤᱥ ᱟᱠᱟᱫᱟ᱾ ᱢᱟ ᱟᱫᱚ ᱤᱧ ᱫᱚ ᱤᱱᱠᱟ ᱜᱤᱧ ᱨᱚᱲᱟ, ᱠᱟᱹᱴᱤᱡ ᱠᱟᱛᱷᱟ ᱨᱮᱜᱮᱧ ᱢᱩᱪᱟᱹᱫᱟ, ᱥᱚᱢᱚᱭ ᱠᱚᱢ ᱜᱮᱛᱮ᱾